ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ᱾ ᱟᱹᱰᱤᱜᱟᱱ ᱯᱮᱲᱟ ᱦᱚᱲᱟᱜ ᱱᱚᱣᱟ ᱢᱚᱱᱮᱨᱮ ᱠᱩᱠᱞᱤ ᱦᱤᱡᱩᱜ ᱠᱟᱱᱟ ᱡᱮ ASDM football ᱢᱚᱭᱫᱟᱱ, ᱡᱟᱦᱟᱸ ᱫᱚ ᱦᱚᱨᱤᱨᱟᱢᱯᱩᱨ ᱨᱮ ᱢᱮᱱᱟᱜ ᱟᱠᱟᱫ, ᱚᱸᱰᱮ ᱡᱟᱦᱟᱸ ᱯᱷᱩᱴᱵᱚᱞ ᱠᱷᱮᱞ ᱦᱩᱭᱱᱟ, ᱛᱚ ᱚᱸᱰᱮ ᱫᱚ ᱚᱠᱚᱭ ᱪᱟᱢᱯᱤᱭᱟᱱ ᱱᱟ ᱟᱨ ᱚᱠᱚᱭᱴᱟᱜ ᱫᱚᱞ ᱫᱚᱭ ᱨᱟᱱᱟᱨᱥ ᱱᱟ, ᱱᱚᱣᱟ ᱱᱟᱦᱟᱜ ᱠᱩᱠᱞᱤ ᱟᱹᱰᱤ ᱦᱚᱲᱟᱜ ᱢᱚᱱᱮᱨᱮ ᱦᱤᱡᱩᱜ ᱠᱟᱱᱟ᱾ ᱛᱚᱵᱮ ᱛᱚ ᱛᱮᱦᱮᱧᱟᱜ ᱵᱷᱤᱰᱤᱭᱳ ᱛᱟᱞᱟᱛᱮ ᱱᱚᱣᱟ ᱜᱤᱧ ᱵᱟᱲᱟᱭ ᱦᱚᱪᱚ ᱵᱚᱱᱟ ᱡᱮ ᱚᱸᱰᱮ ᱫᱚ ᱚᱠᱚᱭᱴᱟᱜ ᱫᱚᱞᱮ ᱪᱟᱢᱯᱤᱭᱟᱱ ᱱᱟ ᱟᱨ ᱚᱠᱚᱭᱴᱟᱜ ᱫᱚᱞ ᱫᱚᱭ ᱨᱟᱱᱟᱨᱥ ᱱᱟ᱾ ᱛᱚᱵᱮ ᱪᱚᱞᱚ ᱛᱮᱦᱮᱧᱟᱜ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱹᱰᱤ ᱥᱟᱺᱜᱤᱧ ᱯᱚᱱᱚᱛ ᱳᱰᱤᱥᱟ ᱯᱚᱱᱚᱛ ᱠᱷᱚᱱᱮ ᱥᱮᱴᱮᱨ ᱞᱮᱱ ᱛᱟᱦᱮᱱᱟ ᱥᱟᱫᱷᱩ ᱢᱟᱨᱟᱱᱰᱤ, ᱱᱚᱣᱟ ᱢᱟᱵᱚᱱ ᱵᱟᱲᱟᱭ ᱜᱮ ᱡᱚᱛᱚ ᱦᱚᱲ ᱜᱮ᱾ ᱛᱚᱵᱮ ᱱᱚᱣᱟ ᱦᱚᱸᱵᱚᱱ ᱵᱟᱲᱟᱭᱟ ᱫᱚ ᱩᱱᱤ ᱫᱚ ᱠᱷᱮᱞ ᱞᱟᱹᱜᱤᱫ ᱫᱚ ᱵᱟᱭ ᱥᱮᱴᱮᱨ ᱞᱮᱱᱟ, ᱩᱱᱤ ᱫᱚ ᱱᱮᱣᱛᱟ ᱯᱮᱲᱟ ᱞᱮᱠᱟᱛᱮᱭ ᱥᱮᱴᱮᱨ ᱞᱮᱱ ᱛᱟᱦᱮᱱᱟ᱾ ᱧᱩᱛᱩᱢᱟᱱ ᱨᱮᱯᱷᱟᱨᱤ ᱢᱟᱠᱚ ᱦᱮᱡ ᱞᱮᱱ ᱜᱮ, ᱥᱟᱶᱛᱮ ᱪᱟᱹᱦᱟᱹᱛᱤᱭᱟᱹ ᱠᱷᱮᱞᱣᱟᱲ ᱠᱚ ᱦᱚᱸ ᱥᱮᱴᱮᱨ ᱞᱮᱱᱟ, ᱡᱮᱢᱚᱱᱮ ᱛᱟᱦᱮᱸ ᱠᱟᱱᱟ ᱯᱮᱱᱤᱥ, ᱚᱱᱠᱟ ᱜᱮ ᱵᱤᱵᱮᱠ ᱥᱤᱝ ᱟᱨᱦᱚᱸ ᱥᱚᱢᱤᱨ ᱵᱮᱥᱨᱟ᱾ ᱛᱚᱵᱮ ᱩᱱᱠᱩ ᱫᱚ ᱟᱠᱚ ᱱᱤᱡ ᱱᱤᱡ ᱴᱤᱢ ᱨᱮᱠᱚ ᱜᱟᱛᱮᱭᱮᱱᱟ ᱟᱨ ᱜᱟᱛᱮ ᱫᱩᱞ ᱫᱩᱞᱟᱹᱣ ᱩᱛᱟᱹᱨ ᱠᱮᱫᱟ ᱠᱚ ASDM Harirampur ᱨᱮᱭᱟᱜ ᱚᱱᱟ ᱯᱷᱩᱴᱵᱚᱞ ᱢᱚᱭᱫᱟᱱ᱾ ᱛᱚᱵᱮ ᱜᱟᱛᱮ ᱨᱮᱢᱟ ᱦᱟᱨ ᱡᱤᱛ ᱢᱟ ᱛᱟᱦᱮᱱ ᱜᱮ, ᱦᱮᱸ ᱥᱮ? ᱛᱟᱦᱮᱱ ᱢᱟ ᱛᱟᱦᱮᱱ ᱜᱮ᱾ ᱛᱚᱵᱮ ᱚᱠᱚᱭ ᱫᱚᱞᱮ ᱪᱟᱢᱯᱤᱭᱟᱱ ᱱᱟ? ᱟᱹᱰᱤ ᱢᱚᱱᱨᱮ ᱱᱚᱣᱟ ᱜᱮ ᱠᱩᱠᱞᱤ ᱦᱤᱡᱩᱜ ᱠᱟᱱᱟ ᱵᱟᱨᱮ ᱵᱟᱨᱮ᱾ ᱟᱨ ᱱᱚᱣᱟ ᱯᱷᱩᱴᱮᱡᱽ ᱨᱮᱵᱚᱱ ᱧᱮᱞ ᱫᱟᱲᱮᱭᱟᱜᱼᱟ ᱱᱟᱦᱟᱜ ᱠᱟᱞᱤᱭᱟᱜᱚᱸᱡᱽ ᱨᱮᱭᱟᱜ ᱡᱟᱦᱟᱸ ᱫᱚ ᱫᱚᱞ ᱨᱤᱭᱟ ᱮᱱᱴᱟᱨᱯᱨᱟᱭᱤᱡᱽ ᱨᱮᱱ ᱯᱮᱱᱤᱥ ᱮᱢᱚᱱᱮ ᱜᱟᱛᱮ ᱠᱮᱫᱟ, ᱮᱢᱚᱱᱮ ᱡᱚᱢᱠᱟᱣ ᱠᱮᱫᱟ, ᱮᱢᱚᱱ ᱟᱡ ᱢᱚᱛᱚᱡ ᱛᱮ ᱪᱷᱟᱠᱟᱣ ᱠᱟᱛᱮ ᱜᱳᱞ ᱠᱮᱫᱟ᱾ ᱚᱱᱟ ᱠᱞᱤᱯ ᱜᱮ ᱱᱟᱥᱮᱭᱟᱜ ᱦᱚᱸᱧ ᱩᱫᱩᱜ ᱟᱵᱚᱱᱟ᱾ ᱛᱚᱵᱮ ᱡᱮᱢᱚᱱ ᱥᱮᱞᱤᱵᱨᱮᱥᱚᱱ ᱢᱮᱱᱟᱜ ᱛᱟᱭᱟ, ᱟᱨᱦᱚᱸ ᱚᱱᱠᱟ ᱨᱟᱸᱜᱟᱣ ᱦᱚᱸ ᱠᱤᱱᱛᱩ ᱢᱮᱱᱟᱜ ᱛᱟᱭ ᱜᱮᱭᱟ᱾ ᱟᱨ ᱱᱩᱭ ᱦᱚᱸᱵᱚᱱ ᱧᱮᱞᱮ ᱠᱟᱱᱟ ᱚᱠᱟ ᱞᱮᱠᱟᱭ ᱩᱫᱩᱜ ᱠᱮᱫᱟ ᱦᱟᱸᱜ ᱤᱥᱨᱟᱭᱤᱞ᱾ ᱛᱚ ᱜᱟᱛᱮ ᱢᱟ ᱟᱹᱰᱤ ᱥᱩᱯᱟᱨ ᱦᱤᱴ ᱦᱩᱭᱱᱟ, ᱟᱹᱰᱤ ᱡᱚᱢᱠᱟᱣ ᱦᱩᱭᱱᱟ᱾ ᱟᱨ ᱱᱚᱣᱟ ᱠᱞᱤᱯ ᱦᱚᱛᱮ ᱛᱮᱜᱮ ᱫᱚᱧ ᱵᱟᱲᱟᱭ ᱦᱚᱪᱚᱭᱮᱫ ᱵᱚᱱᱟ ᱡᱮ ᱪᱟᱢᱯᱤᱭᱟᱱ ᱫᱚ ᱚᱸᱰᱮ ᱫᱚ ᱨᱤᱭᱟ ᱮᱱᱴᱟᱨᱯᱨᱟᱭᱤᱡᱽ ᱴᱤᱢ ᱠᱚ ᱪᱟᱢᱯᱤᱭᱟᱱ ᱞᱮᱱᱟ᱾ ᱟᱨ ᱨᱟᱱᱟᱨᱥ ᱞᱮᱠᱟ ᱛᱮᱠᱚ ᱛᱟᱦᱮᱸ ᱞᱮᱱᱟ ᱟᱥᱟᱱᱥᱳᱞ ᱨᱮᱱ ᱴᱤᱢ᱾ I hope ᱜᱟᱛᱮ ᱠᱚ ᱛᱮᱦᱮᱧᱟᱜ ᱵᱷᱤᱰᱤᱭᱳ ᱵᱮᱥ ᱯᱮ ᱟᱹᱭᱠᱟᱹᱣ ᱠᱮᱜᱼᱟ᱾ ᱵᱷᱤᱰᱤᱭᱳ ᱵᱮᱥ ᱯᱮ ᱟᱹᱭᱠᱟᱹᱣ ᱞᱮᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱡᱚᱛᱚ ᱦᱚᱲ ᱴᱷᱮᱱ ᱵᱷᱤᱰᱤᱭᱳ ᱯᱟᱥᱱᱟᱣ ᱛᱟᱵᱚᱱ ᱯᱮ᱾ ᱢᱟ ᱛᱚᱵᱮ ᱮᱱᱠᱷᱟᱱ ᱥᱟᱱᱟᱢ ᱠᱚᱜᱮ ᱛᱮᱦᱮᱧᱟᱜ ᱵᱷᱤᱰᱤᱭᱳ ᱨᱮᱫᱚ ᱤᱧ ᱯᱟᱥᱴᱟ ᱥᱮᱫ ᱠᱷᱚᱱ ᱢᱩᱪᱟᱹᱫ ᱡᱚᱦᱟᱨ᱾